ᱱᱚᱣᱟᱛᱮ ᱦᱟᱱᱟ ᱥᱟ ᱞᱤᱧ ᱯᱟᱨᱚᱢᱚᱜᱼᱟ ᱟᱹᱞᱤᱧ ᱫᱚ, ᱟᱨ ᱦᱟᱱᱟ ᱥᱟ ᱨᱮᱱᱟᱜ ᱡᱟᱭᱜᱟ ᱞᱤᱧ ᱧᱮᱞ ᱦᱚᱪᱚ ᱯᱮᱭᱟ᱾ ᱪᱮᱫ ᱨᱮᱵᱮᱱ ᱫᱚᱦᱚ ᱠᱟᱜᱼᱟ? ᱜᱤᱭᱟᱨ ᱨᱮ ᱢᱮᱱᱟᱜᱼᱟ? ᱪᱟᱞᱟᱣ ᱢᱮ, ᱪᱟᱞᱟᱣ ᱢᱮ᱾ ᱢᱟᱥᱮ ᱰᱨᱟᱭᱵᱷᱟᱨ ᱪᱟᱞᱟᱣ ᱢᱮ᱾ ᱯᱟᱨᱚᱢ ᱞᱤᱧ ᱢᱮ ᱦᱮᱸ, ᱦᱟᱱᱟ ᱥᱟ ᱦᱮᱸ᱾ ᱟᱢ ᱫᱚᱢ ᱵᱟᱰᱟᱭ ᱠᱟᱱᱟ ᱭᱟ, ᱫᱷᱟᱹᱴ᱾ ᱟᱹᱞᱤᱧ ᱢᱟ ᱵᱟᱹᱞᱤᱧ ᱵᱟᱰᱟᱭ ᱠᱟᱱ᱾ ᱦᱟᱹᱨ ᱭᱟᱝ, ᱟᱹᱰᱤ ᱛᱟᱹᱯᱤᱥ ᱰᱨᱟᱭᱵᱷᱟᱨ ᱭᱟ, ᱦᱮᱵᱤ ᱰᱨᱟᱭᱵᱷᱟᱨ ᱟᱢ ᱫᱚ, ᱫᱷᱟᱹᱴ᱾ ᱟᱹᱞᱤᱧ ᱦᱚᱸ ᱪᱮᱫ ᱞᱤᱧ ᱢᱮᱥᱮ ᱦᱮᱸ᱾ Hello guys, welcome back to my another vlogs. ᱛᱚ ᱧᱮᱞ ᱫᱟᱲᱮᱭᱟᱜ ᱠᱟᱱᱟ ᱯᱮ, ᱟᱹᱞᱤᱧ ᱢᱮᱱᱟᱜ ᱞᱤᱧᱟ, ᱚᱠᱟᱨᱮ ᱢᱮᱱᱟᱜ ᱞᱤᱧᱟ ᱯᱮ ᱧᱮᱞ ᱦᱚᱪᱚᱭᱮᱫ ᱯᱮᱭᱟ᱾ ᱧᱮᱞ ᱯᱮ, ᱦᱟᱱᱮ ᱵᱩᱨᱩ ᱧᱮᱞ ᱯᱮ, ᱟᱹᱰᱤ ᱥᱩᱨ ᱨᱮ᱾ ᱧᱮᱞ ᱫᱟᱯᱮ ᱜᱟᱰᱟ ᱫᱟᱜ ᱛᱤᱱᱟᱹᱜ ᱢᱚᱡᱽ ᱧᱮᱞᱚᱜ ᱠᱟᱱᱟ, ᱟᱨ ᱦᱟᱱᱛᱮ ᱧᱮᱞ ᱯᱮ ᱮᱠᱫᱚᱢ ᱯᱩᱨᱟ ᱯᱷᱟᱸᱠᱟ᱾ ᱛᱚ ᱵᱩᱡᱷᱟᱹᱣ ᱫᱟᱲᱮᱭᱟᱜ ᱠᱟᱱᱟ ᱯᱮ ᱤᱧ ᱚᱠᱟᱨᱤᱧ ᱦᱮᱡ ᱠᱟᱱᱟ, ᱟᱨ ᱤᱧ ᱥᱟᱶᱨᱮ ᱢᱮᱱᱟᱭᱟ ᱮᱱᱛᱷᱚᱱᱤ᱾ ᱛᱚ ᱦᱟᱯᱮ ᱧᱮᱞ ᱦᱚᱪᱚᱭᱮᱫ ᱯᱮᱭᱟᱞᱤᱧ᱾ ᱟᱹᱞᱤᱧ ᱱᱚᱣᱟ ᱥᱟ ᱠᱷᱚᱱ ᱜᱟᱰᱟ ᱦᱟᱱᱟ ᱥᱟ ᱞᱤᱧ ᱯᱟᱨᱚᱢᱚᱜᱼᱟ, ᱟᱨ ᱫᱟᱜ ᱠᱟᱱᱟ, ᱢᱟᱱᱮ ᱱᱚᱣᱟ ᱰᱟᱭᱨᱮᱠᱴ ᱮᱠᱫᱚᱢ ᱦᱟᱱᱟ ᱥᱚᱝᱠᱳᱥ ᱜᱟᱰᱟ ᱠᱷᱚᱱ ᱦᱤᱡᱩᱜ ᱠᱟᱱᱟ ᱫᱟᱜ, ᱛᱚ ᱚᱱᱟᱛᱮ ᱟᱹᱰᱤ ᱨᱮᱭᱟᱲ ᱜᱮᱭᱟ᱾ ᱟᱨ ᱦᱟᱱᱛᱮ ᱫᱟᱜ ᱰᱷᱮᱨ ᱜᱮᱭᱟ, ᱵᱟᱝ ᱫᱚᱞᱤᱧ ᱯᱟᱨᱚᱢᱚᱜ, ᱵᱟᱝ ᱫᱚ ᱵᱟᱝ, ᱢᱟᱱᱮ ᱯᱮᱱ ᱢᱮᱱᱟᱜᱼᱟ, ᱪᱩᱭᱤᱥ ᱯᱮᱱ, ᱛᱚ ᱦᱟᱱᱛᱮ ᱟᱹᱰᱤ ᱪᱮᱛᱟᱱ ᱵᱟᱝ ᱥᱟᱢᱴᱟᱣ ᱨᱟᱠᱟᱵᱚᱜᱼᱟ, ᱟᱫᱚ ᱵᱟᱹᱞᱤᱧ ᱯᱟᱨᱚᱢᱚᱜᱼᱟ ᱦᱟᱱᱟ ᱥᱟ ᱫᱚ᱾ ᱚᱠᱟ ᱴᱷᱮᱡ ᱠᱚᱢ ᱧᱚᱜᱼᱟ ᱫᱟᱜ, ᱚᱸᱰᱮ ᱞᱤᱧ ᱧᱮᱞᱟ, ᱟᱨ ᱯᱟᱨᱚᱢᱚᱜ ᱡᱩᱫᱤ ᱡᱩᱛᱩᱜ ᱠᱷᱟᱡ ᱞᱤᱧ ᱯᱟᱨᱚᱢᱚᱜᱼᱟ᱾ ᱦᱟᱱᱮ ᱦᱟᱱᱛᱮ ᱨᱮ ᱛᱷᱚᱲᱟ ᱠᱚᱢ ᱧᱚᱜ ᱫᱟᱜ ᱧᱮᱞᱚᱜ ᱠᱟᱱᱟ᱾ ᱦᱟᱱᱮ ᱵᱩᱨᱩ ᱯᱮ ᱧᱮᱞ ᱧᱟᱢ ᱮᱫᱟ, ᱛᱤᱱᱟᱹᱜ ᱢᱚᱡᱽ ᱧᱮᱞᱚᱜ ᱠᱟᱱᱟ᱾ ᱵᱩᱨᱩ ᱠᱚᱪᱟ ᱱᱟᱞᱟ, ᱚᱱᱟᱞᱟ ᱫᱟᱨᱮ ᱢᱟ ᱚᱱᱛᱚᱨ ᱠᱷᱚᱱᱤᱧ ᱠᱚᱭᱚᱜ ᱞᱮᱫᱟ, ᱦᱚᱲᱢᱚ ᱡᱤᱣᱤ ᱨᱟᱲᱮᱡ ᱮᱱᱟ᱾ ᱛᱚ ᱱᱤᱛᱚᱜ ᱱᱚᱣᱟ ᱥᱟ ᱠᱷᱚᱱ ᱦᱟᱱᱟ ᱥᱟ ᱞᱤᱧ ᱯᱟᱨᱚᱢᱚᱜ ᱠᱟᱱᱟ᱾ ᱛᱚ ᱦᱟᱱᱟ ᱥᱟ ᱠᱷᱚᱱ ᱱᱚᱣᱟ ᱥᱟ ᱞᱤᱧ ᱯᱟᱨᱚᱢ ᱥᱟᱹᱛ ᱮᱱᱟ᱾ ᱱᱤᱛ ᱫᱚ ᱟᱨᱦᱚᱸ ᱱᱚᱸᱰᱮ ᱠᱷᱚᱱ ᱦᱟᱱᱛᱮ ᱞᱤᱧ ᱪᱟᱞᱟᱜᱼᱟ, ᱟᱨ ᱢᱤᱫᱴᱮᱡ ᱜᱟᱰᱟ ᱧᱟᱢᱚᱜᱼᱟ ᱦᱟᱱᱛᱮ ᱨᱮ, ᱚᱱᱟ ᱱᱟᱞᱟ ᱟᱨᱦᱚᱸ ᱞᱤᱧ ᱯᱟᱨᱚᱢ ᱤᱫᱤᱭᱟ᱾ ᱛᱚ ᱵᱷᱤᱰᱤᱭᱳ ᱧᱮᱞ ᱯᱮ᱾ ᱟᱨ ᱱᱚᱣᱟ ᱡᱟᱭᱜᱟ ᱫᱚ ᱟᱹᱞᱤᱧ ᱞᱟᱦᱟ ᱢᱤᱫ ᱫᱚᱢ ᱞᱤᱧ ᱦᱮᱡ ᱞᱮᱱᱟ, ᱟᱨ ᱚᱱᱟ ᱨᱮᱱᱟᱜ ᱦᱚᱸ ᱵᱞᱚᱜᱥ ᱵᱷᱤᱰᱤᱭᱳ ᱢᱮᱱᱟᱜᱼᱟ, ᱡᱩᱫᱤ ᱵᱟᱯᱮ ᱧᱮᱞ ᱠᱟᱜ ᱠᱷᱟᱡ ᱱᱚᱣᱟ ᱰᱤᱥᱠᱨᱤᱯᱥᱚᱱ ᱨᱮ ᱮᱢᱟ, ᱚᱸᱰᱮ ᱠᱷᱚᱱ ᱯᱮ ᱧᱮᱞ ᱫᱟᱲᱮᱭᱟᱜᱼᱟ᱾ ᱩᱱ ᱥᱚᱢᱚᱭ ᱫᱚ ᱱᱚᱣᱟ ᱜᱟᱰᱟ ᱫᱟᱜ ᱢᱟᱱᱮ ᱵᱟᱝ ᱟᱹᱛᱩᱜ ᱠᱟᱱ ᱛᱟᱦᱮᱱᱟ, ᱨᱚᱦᱚᱲ ᱜᱮ ᱛᱟᱦᱮᱸ ᱞᱮᱱᱟ ᱱᱚᱣᱟ ᱜᱟᱰᱟ, ᱮᱠᱫᱚᱢ ᱨᱚᱦᱚᱲ ᱪᱟᱵᱟ ᱛᱟᱦᱮᱸ ᱞᱮᱱᱟ᱾ ᱟᱨ ᱱᱤᱛ ᱫᱚ ᱫᱟᱜ ᱢᱮᱱᱟᱜᱼᱟ, ᱱᱚᱝᱠᱟᱛᱮ ᱢᱤᱫᱴᱮᱡ ᱱᱟᱞᱟ, ᱟᱨᱦᱚᱸ ᱦᱟᱱᱠᱟᱛᱮ ᱢᱤᱫᱴᱮᱡ ᱱᱟᱞᱟ, ᱚᱱᱠᱟ ᱢᱟᱱᱮ ᱯᱩᱨᱟ ᱵᱷᱟᱜᱽ ᱵᱷᱟᱜᱽ ᱤᱭᱟᱹᱣ ᱠᱟᱱᱟ, ᱟᱭᱢᱟ ᱜᱟᱰᱟ ᱢᱮᱱᱟᱜᱼᱟ᱾ ᱢᱤᱫ ᱴᱟᱹᱯᱩ ᱛᱟᱞᱟ ᱨᱮ ᱢᱮᱱᱟᱜ ᱞᱤᱧᱟ, ᱴᱟᱹᱯᱩ ᱛᱟᱞᱟ᱾ ᱟᱹᱞᱤᱧ ᱫᱚ ᱱᱚᱜᱼᱚᱭ ᱛᱟᱞᱟ ᱨᱮ ᱢᱮᱱᱟᱜ ᱞᱤᱧᱟ, ᱧᱮᱞ ᱞᱤᱧ ᱯᱮ, ᱟᱨ ᱯᱩᱨᱟᱭ ᱥᱤᱛᱩᱝ ᱠᱟᱫᱟ, ᱮᱠᱫᱚᱢ ᱞᱚᱞᱚ ᱜᱮ ᱟᱹᱭᱠᱟᱹᱜ ᱠᱟᱱᱟ᱾ ᱛᱚ ᱫᱟᱜ ᱨᱮᱞᱤᱧ ᱞᱚᱦᱚᱫ ᱵᱟᱲᱟᱣ ᱠᱟᱱ ᱛᱮ ᱤᱱᱟᱹᱜ ᱞᱚᱞᱚ ᱫᱚ ᱵᱟᱝ ᱟᱹᱭᱠᱟᱹᱜ ᱠᱟᱱᱟ ᱢᱟᱱᱮ᱾ ᱧᱮᱞ ᱯᱮ, ᱟᱹᱰᱤ ᱢᱚᱡᱽ ᱜᱮ ᱟᱹᱭᱠᱟᱹᱜ ᱠᱟᱱᱟ ᱫᱟᱬᱟ ᱵᱟᱲᱟᱭ᱾ ᱚᱱᱟ ᱫᱚ ᱡᱚᱢᱫᱩᱣᱟᱨ ᱨᱮᱱᱟᱜ ᱵᱩᱨᱩ ᱠᱟᱱᱟ, ᱡᱚᱢᱫᱩᱣᱟᱨ᱾ ᱡᱚᱢ ᱫᱩᱣᱟᱨ ᱯᱤᱠᱱᱤᱠ ᱥᱯᱚᱴ᱾ ᱡᱚᱡᱚᱢ ᱜᱮᱭᱟ ᱩᱱᱤ ᱵᱩᱨᱩ ᱫᱚ, ᱚᱱᱟ ᱫᱚᱠᱚ ᱧᱩᱛᱩᱢ ᱠᱟᱫᱟ᱾ ᱟᱨ ᱦᱚᱸᱜᱼᱚᱭ ᱟᱹᱞᱤᱧ ᱚᱠᱟᱴᱟᱜ ᱜᱟᱰᱟ ᱞᱤᱧ ᱯᱟᱨᱚᱢ ᱠᱮᱫ, ᱚᱱᱟ ᱫᱚ ᱢᱟᱱᱮ ᱢᱤᱫᱴᱮᱡ ᱦᱚᱸ ᱚᱸᱰᱮ ᱠᱷᱚᱱ ᱱᱟᱞᱟ ᱞᱮᱠᱟ ᱩᱰᱩᱠ ᱪᱟᱞᱟᱣ ᱠᱟᱱᱟ, ᱚᱱᱟ ᱞᱤᱧ ᱯᱟᱨᱚᱢ ᱠᱮᱫᱟ᱾ ᱟᱨᱦᱚᱸ ᱱᱚᱣᱟ ᱫᱚ ᱮᱠᱫᱚᱢ ᱢᱮᱱ ᱜᱟᱰᱟ ᱛᱮᱫ ᱠᱟᱱᱟ, ᱦᱟᱱᱮ ᱯᱩᱨᱟᱹ ᱢᱟᱱᱮ ᱨᱚᱜᱚᱲ ᱜᱮᱭᱟ, ᱟᱹᱰᱤ ᱞᱟᱹᱴᱩ ᱧᱮᱞᱚᱜ ᱠᱟᱱᱟ᱾ ᱱᱚᱰᱮ ᱯᱟᱨᱚᱢᱚᱜ ᱞᱤᱧ ᱢᱮᱱᱮᱫ ᱠᱟᱱ ᱛᱟᱦᱮᱱᱟ, ᱱᱚᱰᱮ ᱫᱚ ᱵᱟᱹᱞᱤᱧ ᱯᱟᱨᱚᱢ ᱫᱟᱲᱮᱭᱟᱜᱼᱟ᱾ ᱤᱧ ᱫᱚᱧ ᱦᱩᱫᱤᱥ ᱠᱟᱜ ᱛᱟᱦᱮᱱᱟ ᱠᱟᱹᱴᱤᱡ ᱜᱮᱭᱟ ᱯᱟᱥᱮᱡ, ᱚᱠᱚᱭ ᱧᱮᱞ ᱦᱚᱪᱚᱭᱮᱫ ᱛᱤᱧ ᱜᱟᱰᱟ ᱫᱟᱜ, ᱦᱮᱸ, ᱯᱩᱨᱟᱹ ᱦᱟᱹᱨᱭᱟᱹᱲ ᱜᱮ ᱧᱮᱞᱚᱜ ᱠᱟᱱᱟ ᱵᱩᱡᱽ᱾ ᱧᱮᱞ ᱯᱮ, ᱱᱚᱰᱮ ᱛᱷᱚᱲᱮᱢ ᱯᱟᱨᱚᱢ ᱫᱟᱲᱮᱭᱟᱜᱼᱟ᱾ ᱧᱮᱞ ᱯᱮ, ᱧᱮᱞ ᱫᱟᱲᱮᱭᱟᱜ ᱠᱟᱱᱟ ᱯᱮ ᱦᱟᱱᱮ, ᱢᱟᱱᱮ ᱟᱹᱞᱤᱧ ᱞᱤᱧ ᱯᱟᱨᱚᱢ ᱠᱮᱫ, ᱚᱱᱟ ᱫᱚ ᱥᱟᱠᱲᱟ ᱜᱮᱭᱟ, ᱱᱟᱞᱟ ᱞᱮᱠᱟ ᱢᱮᱱᱟᱜᱼᱟ, ᱚᱱᱟ ᱛᱮᱞᱤᱧ ᱯᱟᱨᱚᱢ ᱦᱮᱡ ᱮᱱᱟ᱾ ᱛᱚ ᱱᱚᱣᱟ ᱜᱟᱰᱟ ᱫᱚ ᱟᱨ ᱵᱟᱹᱞᱤᱧ ᱯᱟᱨᱚᱢ ᱫᱟᱲᱮᱭᱟᱜᱼᱟ ᱦᱟᱱᱛᱮ ᱫᱚ, ᱵᱚᱛᱚᱨ ᱜᱮ ᱧᱮᱞᱚᱜ ᱠᱟᱱᱟ, ᱦᱟᱱᱮ ᱟᱹᱛᱩᱜ ᱠᱟᱱᱟ, ᱛᱤᱱᱟᱹᱜ ᱨᱚᱸᱜᱚᱲ ᱧᱮᱞ ᱯᱮ᱾ ᱟᱨ ᱱᱚᱣᱟ ᱯᱟᱨᱚᱢ ᱠᱟᱛᱮ ᱡᱮ ᱪᱟᱵᱟᱭᱮᱱᱟ ᱜᱟᱰᱟ, ᱚᱱᱠᱟᱱ ᱠᱟᱛᱷᱟ ᱵᱟᱝ ᱠᱟᱱᱟ, ᱟᱨᱦᱚᱸ ᱱᱚᱣᱟ ᱯᱟᱨᱚᱢ ᱠᱟᱛᱮ ᱟᱨᱦᱚᱸ ᱦᱟᱱᱟ ᱥᱟ ᱨᱮ ᱜᱟᱰᱟ ᱧᱟᱢᱚᱜᱼᱟ᱾ ᱛᱚ ᱦᱟᱱᱟ ᱥᱟ ᱫᱚ ᱵᱟᱹᱞᱤᱧ ᱯᱟᱨᱚᱢᱚᱜᱼᱟ᱾ ᱱᱚᱣᱟ ᱨᱤᱞᱟᱹᱢᱟᱞᱟ ᱡᱷᱟᱨᱱᱟ ᱫᱚᱦᱟᱭ ᱚᱠᱚᱭᱟ? ᱫᱩᱞᱟᱹᱲ ᱛᱟᱞᱟᱨᱟ᱾ ᱱᱚᱣᱟ ᱱᱤᱪᱚᱞ ᱵᱟᱜᱟᱱ ᱨᱮᱫᱚ ᱚᱠᱚᱭ ᱠᱟᱱᱟ ᱞᱟᱝ? ᱡᱩᱲᱤ ᱠᱟᱱᱟ ᱞᱟᱝ᱾ ᱱᱚᱣᱟ ᱨᱤᱞᱟᱹᱢᱟᱞᱟ᱾ ᱛᱚ ᱜᱟᱭᱥ, ᱧᱮᱞ ᱯᱮ, ᱟᱹᱰᱤ ᱠᱷᱟᱹᱱᱫᱽᱨᱤᱝ ᱜᱮᱭᱟ ᱱᱚᱰᱮ, ᱦᱟᱱᱮ ᱧᱮᱞ ᱫᱟᱲᱮᱭᱟᱜ ᱠᱟᱱᱟ ᱯᱮ, ᱟᱹᱰᱤ ᱦᱟᱹᱨᱭᱟᱹᱲ ᱧᱮᱞᱚᱜ ᱠᱟᱱᱟ᱾ ᱟᱨ ᱱᱚᱛᱮᱱ ᱠᱚ ᱦᱚᱲ ᱫᱚ ᱪᱮᱫ ᱠᱚ ᱪᱮᱠᱟᱭᱮᱫᱟ, ᱢᱟᱱᱮ ᱱᱚᱣᱟ ᱥᱟ ᱠᱷᱚᱱ ᱦᱟᱱᱟ ᱥᱟ ᱯᱟᱨᱚᱢᱚᱜ ᱞᱟᱹᱜᱤᱫ ᱦᱚᱸᱜᱼᱚ ᱱᱚᱝᱠᱟᱱᱟᱜ ᱴᱤ ᱛᱮᱠᱚ ᱯᱟᱨᱚᱢᱚᱜ ᱠᱟᱱᱟ᱾ ᱧᱮᱞ ᱯᱮ, ᱟᱢ ᱱᱚᱣᱟ ᱥᱟ ᱠᱷᱚᱱ ᱦᱟᱱᱟ ᱥᱟᱢ ᱯᱟᱨᱚᱢ ᱫᱟᱲᱮᱭᱟᱜ ᱜᱮᱭᱟ? ᱪᱮᱫ ᱞᱮᱠᱟᱢ ᱯᱟᱨᱚᱢᱚᱜᱼᱟ, ᱢᱟᱥᱮ ᱯᱟᱨᱚᱢ ᱞᱟᱜᱟᱜ ᱢᱮ᱾ ᱚᱱᱠᱟ ᱠᱚ ᱯᱟᱨᱚᱢᱚᱜᱼᱟ, ᱪᱮᱫᱟᱜ ᱠᱤ ᱤᱱᱠᱟ ᱫᱚ ᱵᱟᱢ ᱯᱟᱨᱚᱢ ᱫᱟᱲᱮᱭᱟᱜᱼᱟ᱾ ᱛᱚ ᱚᱱᱟ ᱠᱷᱟᱹᱛᱤᱨ ᱛᱮ ᱱᱩᱠᱩ ᱫᱚ ᱚᱱᱟ ᱱᱚᱝᱠᱟᱱᱟᱜ ᱠᱚ ᱤᱭᱩᱡᱽ ᱫᱟ᱾ ᱚᱱᱟ ᱜᱟᱹᱰᱤ ᱪᱟᱠᱟ ᱨᱮᱱᱟᱜ ᱴᱤᱭᱩ ᱠᱟᱱᱟ ᱵᱟᱝ ᱚᱱᱟ? ᱴᱮᱠᱴᱟᱨ᱾ ᱟᱫᱚ ᱱᱚᱣᱟ ᱛᱮ ᱯᱟᱨᱚᱢᱚᱜ ᱠᱷᱟᱡ ᱵᱚᱛᱚᱨ ᱵᱟᱝ ᱟᱹᱭᱠᱟᱹᱣᱟ? ᱦᱮᱸ᱾ ᱤᱱᱟᱹᱜ ᱰᱷᱮᱨ ᱫᱟᱜ ᱨᱮ? ᱦᱮᱣᱟᱭᱮᱱᱟ ᱯᱮ, ᱦᱮᱸ? ᱛᱚ ᱦᱚᱸᱜᱼᱚ ᱱᱚᱝᱠᱟ ᱠᱚ ᱯᱟᱨᱚᱢᱚᱜᱼᱟ ᱱᱩᱠᱩ ᱫᱚ, ᱧᱮᱞ ᱠᱚᱯᱮ᱾ ᱡᱟᱦᱟᱸ ᱛᱤᱱᱟᱹᱜ ᱰᱷᱮᱨ ᱫᱟᱜ ᱠᱟᱱ ᱨᱮᱦᱚᱸ ᱱᱚᱣᱟ ᱴᱟᱭᱟᱨ ᱪᱟᱠᱟ, ᱚᱱᱟ ᱴᱤᱭᱩ ᱪᱟᱠᱟ ᱛᱮ ᱦᱟᱱᱟ ᱥᱮᱫ ᱠᱚ ᱯᱟᱨᱚᱢᱚᱜᱼᱟ᱾ ᱱᱚᱣᱟ ᱫᱚᱠᱚ ᱢᱮᱛᱟᱜᱼᱟ ᱰᱟᱭᱱᱤ ᱢᱟᱨᱤ᱾ ᱟᱨ ᱱᱚᱸᱰᱮ ᱠᱷᱚᱱ ᱡᱚᱢᱫᱩᱣᱟᱨ ᱪᱟᱞᱟᱜ ᱥᱩᱨ ᱜᱮᱭᱟ, ᱦᱟᱱᱮ ᱵᱩᱨᱩ ᱧᱮᱞᱚᱜ ᱠᱟᱱ, ᱦᱮᱸ, ᱚᱸᱰᱮ ᱯᱤᱠᱱᱤᱠ ᱥᱯᱚᱴ ᱢᱮᱱᱟᱜᱼᱟ, ᱚᱸᱰᱮ ᱠᱚ ᱯᱤᱠᱱᱤᱠ ᱡᱚᱢ ᱠᱚ ᱪᱟᱞᱟᱣ ᱵᱟᱲᱟᱜᱼᱟ᱾ ᱛᱚ ᱱᱚᱣᱟ ᱫᱚ ᱠᱟᱱᱟ ᱞᱟᱹᱣᱠᱟᱹ, ᱞᱳᱠᱮᱞ ᱨᱮᱱᱟᱜ ᱞᱟᱹᱣᱠᱟᱹ ᱠᱟᱱᱟ ᱱᱚᱣᱟ ᱫᱚ᱾ ᱟᱨ ᱱᱚᱣᱟ ᱨᱮᱱ ᱰᱨᱟᱭᱵᱷᱟᱨ ᱦᱚᱸ ᱱᱩᱭ ᱠᱟᱱᱟᱭ᱾ ᱚᱠᱚᱭᱴᱟᱜ ᱠᱟᱱᱟ ᱰᱨᱟᱭᱵᱷᱟᱨ, ᱟᱢ ᱥᱮ ᱱᱩᱭᱴᱟᱜ? ᱵᱟᱱᱟ ᱦᱚᱲ ᱭᱟ᱾ ᱵᱟᱱᱟ ᱦᱚᱲ ᱠᱟᱱᱟ ᱵᱮᱱ ᱰᱨᱟᱭᱵᱷᱟᱨ? ᱦᱮᱸᱫᱟᱭᱟ, ᱱᱚᱣᱟ ᱥᱟ ᱠᱷᱚᱱ ᱦᱟᱱᱟ ᱥᱟ ᱞᱤᱧ ᱯᱟᱨᱚᱢᱚᱜ ᱠᱷᱟᱡ ᱛᱚᱵᱮ ᱛᱤᱱᱟᱹᱜ ᱵᱷᱟᱲᱟ ᱵᱮᱱ ᱦᱟᱛᱟᱣ ᱛᱟᱹᱞᱤᱧᱟ? ᱰᱷᱮᱨ ᱜᱮᱭᱟ, ᱚᱱᱠᱟ ᱫᱚ ᱵᱟᱭ ᱭᱟ᱾ ᱦᱮᱸᱫᱟᱭᱟ, ᱮᱢᱚᱱ ᱛᱮᱵᱮᱱ ᱯᱟᱨᱚᱢ ᱞᱤᱧᱟ ᱛᱚᱵᱮ? ᱦᱟᱱᱟ ᱥᱟ ᱞᱤᱧ ᱯᱟᱨᱚᱢᱚᱜᱼᱟ ᱭᱟ, ᱡᱟᱭᱜᱟ ᱞᱤᱧ ᱧᱮᱞᱟ᱾ ᱱᱩᱠᱤᱱ ᱟᱹᱞᱤᱧ ᱫᱚ ᱵᱚᱞᱮ ᱯᱷᱨᱤ ᱛᱮᱠᱤᱱ ᱯᱟᱨᱚᱢ ᱠᱟᱹᱞᱤᱧᱟ, ᱵᱷᱟᱲᱟ ᱫᱚ ᱵᱟᱹᱠᱤᱱ ᱦᱟᱛᱟᱣ ᱛᱟᱹᱞᱤᱧᱟ, ᱦᱮᱸ ᱜᱮᱭᱟ? ᱱᱚᱣᱟ ᱯᱮ ᱧᱮᱞᱮᱫ ᱠᱟᱱ ᱜᱮᱭᱟ᱾ ᱱᱚᱣᱟ ᱫᱚ ᱱᱚᱜᱼᱚᱭ ᱧᱮᱞ ᱯᱮ, ᱱᱚᱣᱟ ᱫᱚ ᱞᱳᱠᱮᱞ ᱨᱮᱱᱟᱜ ᱞᱟᱹᱣᱠᱟᱹ ᱠᱟᱱᱟ᱾ ᱟᱨ ᱱᱚᱜᱼᱚᱭ ᱠᱟᱹᱲᱪᱩ, ᱱᱚᱣᱟ ᱫᱚ ᱠᱟᱹᱲᱪᱩ ᱠᱟᱱᱟ, ᱱᱚᱣᱟᱛᱮ ᱫᱟᱠᱟ ᱠᱚ ᱜᱷᱟᱱᱴᱟᱭᱟ᱾ ᱩᱛᱩ ᱜᱷᱟᱱᱴᱟ ᱡᱩᱛᱩᱜᱼᱟ ᱥᱮ ᱵᱟᱝ ᱱᱚᱣᱟᱛᱮ? ᱦᱮᱸ? ᱮᱠᱫᱚᱢ ᱢᱤᱫ ᱫᱚᱢ ᱨᱮ ᱢᱤᱫ ᱛᱷᱟᱹᱨᱤ ᱞᱩᱜᱼᱟ ᱱᱚᱣᱟ ᱠᱟᱹᱲᱪᱩ ᱛᱮᱫᱚ, ᱧᱮᱞ ᱯᱮ᱾ ᱱᱚᱣᱟᱛᱮ ᱦᱟᱱᱟ ᱥᱟ ᱞᱤᱧ ᱯᱟᱨᱚᱢᱚᱜᱼᱟ ᱟᱹᱞᱤᱧ ᱫᱚ, ᱟᱨ ᱦᱟᱱᱟ ᱥᱟ ᱨᱮᱱᱟᱜ ᱡᱟᱭᱜᱟ ᱞᱤᱧ ᱧᱮᱞ ᱦᱚᱪᱚ ᱯᱮᱭᱟ᱾ ᱪᱮᱫ ᱨᱮᱵᱮᱱ ᱫᱚᱦᱚ ᱠᱟᱜᱼᱟ? ᱜᱮᱭᱟᱨ ᱨᱮ ᱢᱮᱱᱟᱜᱼᱟ? ᱡᱚᱛᱚ ᱨᱮᱜᱮ ᱢᱮᱱᱟᱜ ᱭᱟ᱾ ᱵᱟᱹᱧ ᱵᱟᱰᱟᱭ ᱠᱟᱱᱟ ᱭᱟ, ᱟᱵᱮᱱ ᱜᱮ ᱪᱮᱫ ᱯᱟᱨᱚᱢ ᱵᱟᱢ ᱵᱟᱰᱟᱭ ᱠᱟᱱᱟ? ᱚᱠᱟᱨᱮ ᱟᱫᱚ? ᱚᱠᱚᱭ ᱵᱟᱭ ᱪᱟᱞᱟᱜ ᱠᱟᱱ, ᱜᱮᱭᱟᱨ ᱨᱮ ᱢᱮᱱᱟᱜ ᱨᱮᱦᱚᱸ᱾ ᱫᱩᱲᱩᱵ ᱠᱚᱜᱼᱟ ᱥᱮ ᱪᱮᱫ? ᱛᱚᱵᱮ ᱪᱮᱫ ᱞᱮᱠᱟᱭᱟ? ᱪᱟᱞᱟᱣ ᱢᱮ, ᱪᱟᱞᱟᱣ ᱢᱮ᱾ ᱛᱚ ᱧᱮᱞᱮ ᱯᱮ, ᱪᱟᱞᱟᱣᱮᱫ ᱠᱟᱱ ᱛᱟᱹᱞᱤᱧᱟ, ᱵᱟᱭ ᱵᱟᱰᱟᱭ ᱠᱟᱱᱟ ᱞᱟᱹᱣᱠᱟᱹ ᱪᱟᱞᱟᱣ ᱜᱮ᱾ ᱵᱟᱰᱟᱭ ᱜᱮ ᱭᱟ ᱯᱟᱭᱨᱟ᱾ ᱵᱟᱰᱟᱭ ᱜᱮᱭᱟᱢ, ᱴᱤᱭᱩᱢ ᱟᱹᱛᱩ ᱦᱚᱪᱚᱭ ᱛᱟᱹᱞᱤᱧᱟ᱾ ᱢᱟᱥᱮ ᱰᱨᱟᱭᱵᱷᱟᱨ ᱪᱟᱞᱟᱣ ᱢᱮ᱾ ᱯᱟᱨᱚᱢ ᱞᱤᱧ ᱢᱮ ᱦᱮᱸ, ᱦᱟᱱᱟ ᱥᱟ ᱦᱮᱸ᱾ ᱟᱢ ᱫᱚᱢ ᱵᱟᱰᱟᱭ ᱠᱟᱱᱟ ᱭᱟ, ᱫᱷᱟᱹᱴ᱾ ᱟᱹᱞᱤᱧ ᱢᱟ ᱵᱟᱹᱞᱤᱧ ᱵᱟᱰᱟᱭ ᱠᱟᱱ᱾ ᱦᱟᱹᱨ ᱭᱟᱝ, ᱟᱹᱰᱤ ᱛᱟᱹᱯᱤᱥ ᱰᱨᱟᱭᱵᱷᱟᱨ ᱭᱟ, ᱦᱮᱵᱤ ᱰᱨᱟᱭᱵᱷᱟᱨ ᱟᱢ ᱫᱚ, ᱫᱷᱟᱹᱴ᱾ ᱟᱹᱞᱤᱧ ᱦᱚᱸ ᱪᱮᱫ ᱞᱤᱧ ᱢᱮᱥᱮ ᱦᱮᱸ᱾ ᱟᱢᱟᱜ ᱫᱚ ᱪᱮᱫ ᱧᱩᱛᱩᱢ ᱭᱟ ᱵᱩᱡᱽ? ᱟᱱᱟᱱᱤᱭᱩᱥ? ᱟᱱᱟᱱᱤᱭᱩᱥ ᱪᱤᱞᱤ ᱭᱟ? ᱚ, ᱟᱨ ᱟᱢᱟᱜ ᱫᱚ ᱵᱩᱡᱽ ᱪᱮᱫ ᱧᱩᱛᱩᱢ? ᱢᱚᱝᱜᱚᱞ ᱢᱟᱨᱰᱤ? ᱚᱲᱟᱜ ᱫᱚ ᱚᱠᱟᱨᱮ ᱠᱟᱱ ᱛᱟᱢᱟ? ᱰᱮᱢᱰᱮᱢᱟ? ᱚ᱾ ᱱᱚᱛᱮ ᱨᱮᱵᱮᱱ ᱛᱟᱦᱮᱱ ᱠᱟᱱᱟ ᱥᱮ ᱪᱮᱫ? ᱚ᱾ ᱛᱚ ᱱᱩᱠᱤᱱ ᱵᱟᱨᱭᱟ ᱵᱟᱹᱵᱩ ᱛᱟᱹᱠᱤᱱ ᱞᱤᱧ ᱧᱟᱢ ᱠᱮᱫ ᱠᱤᱱᱟ, ᱮᱱᱡᱚᱭ ᱠᱮᱫᱟᱞᱤᱧ ᱱᱩᱠᱤᱱ ᱥᱟᱶᱛᱮ, ᱱᱚᱣᱟ ᱞᱟᱹᱣᱠᱟᱹ ᱠᱚᱨᱮ ᱞᱤᱧ ᱫᱮᱡ ᱵᱟᱲᱟᱭᱮᱱᱟ᱾ ᱟᱫᱚ ᱵᱟᱹᱞᱤᱧ ᱵᱟᱰᱟᱭ ᱠᱟᱱᱟ ᱟᱹᱞᱤᱧ ᱢᱟ ᱪᱟᱞᱟᱣ ᱦᱚᱸ᱾ ᱛᱚ ᱜᱟᱭᱥ, ᱱᱚᱣᱟ ᱥᱟ ᱠᱷᱚᱱ ᱦᱟᱱᱟ ᱥᱟ ᱯᱟᱨᱚᱢᱚᱜ ᱫᱚ ᱵᱟᱹᱞᱤᱧ ᱯᱟᱨᱚᱢᱚᱜᱼᱟ, ᱪᱮᱫᱟᱜ ᱠᱤ ᱟᱭᱢᱟ ᱫᱟᱜ ᱢᱮᱱᱟᱜᱼᱟ, ᱵᱚᱛᱚᱨ ᱜᱮ ᱟᱹᱭᱠᱟᱹᱜ ᱠᱟᱱᱟ᱾ ᱟᱨ ᱚᱱᱟ ᱠᱷᱟᱹᱛᱤᱨ ᱱᱚᱸᱰᱮ ᱫᱚ ᱵᱟᱹᱞᱤᱧ ᱯᱟᱨᱚᱢ ᱞᱮᱱᱟ᱾ ᱛᱷᱚᱲᱟ ᱦᱟᱱᱛᱮ ᱞᱟᱦᱟ ᱧᱚᱜ ᱥᱮᱫ ᱟᱨᱦᱚᱸ ᱞᱤᱧ ᱪᱟᱞᱟᱜᱼᱟ, ᱚᱱᱛᱮ ᱞᱤᱧ ᱧᱮᱞ ᱟᱹᱜᱩ ᱠᱟᱜ ᱞᱮᱜᱮ᱾ ᱛᱚ ᱢᱟ ᱛᱚᱵᱮ ᱛᱟᱦᱮᱱ ᱵᱮᱱ ᱦᱮᱸ᱾ ᱚᱠᱟ ᱛᱮᱵᱮᱱ ᱪᱟᱞᱟᱜᱼᱟ ᱱᱤᱛ ᱫᱚ? ᱦᱟᱸᱰᱮ ᱟᱨᱦᱚᱸ ᱵᱮᱱ ᱨᱩᱣᱟᱹᱲᱟ? ᱴᱷᱤᱠ ᱜᱮᱭᱟ ᱢᱟ ᱦᱮᱸ, ᱛᱟᱦᱮᱱ ᱵᱮᱱ᱾ ᱛᱚ ᱩᱱᱠᱤᱱ ᱥᱟᱶ ᱞᱤᱧ ᱮᱱᱡᱚᱭ ᱵᱟᱲᱟ ᱠᱮᱫᱟ, ᱟᱨ ᱩᱱᱠᱤᱱ ᱦᱟᱱᱛᱮ ᱠᱤᱱ ᱪᱟᱞᱟᱣ ᱯᱟᱨᱚᱢᱚᱜ ᱠᱟᱱ ᱛᱟᱦᱮᱱᱟ, ᱢᱟᱱᱮ ᱟᱫᱚ ᱟᱹᱞᱤᱧ ᱞᱤᱧ ᱦᱚᱦᱚᱣᱟᱫ ᱠᱤᱱᱟ, ᱟᱫᱚ ᱠᱤᱱ ᱛᱤᱸᱜᱩ ᱞᱮᱱᱟ᱾ ᱟᱫᱚ ᱩᱱᱠᱤᱱ ᱠᱤᱱ ᱛᱟᱦᱮᱸᱭᱮᱱᱟ, ᱚᱠᱟ ᱥᱮᱫ ᱵᱟᱝ ᱠᱤᱱ ᱪᱟᱞᱟᱜ ᱞᱟᱹᱜᱤᱫ, ᱟᱨ ᱟᱹᱞᱤᱧ ᱛᱷᱚᱲᱟ ᱚᱱᱛᱮ ᱞᱟᱦᱟ ᱧᱚᱜ ᱥᱮᱫ ᱞᱤᱧ ᱪᱟᱞᱟᱜ ᱠᱟᱱᱟ᱾ ᱟᱨ ᱛᱚ ᱜᱟᱭᱥ, ᱟᱯᱮ ᱡᱩᱫᱤ ᱱᱚᱣᱟ ᱡᱟᱭᱜᱟ ᱦᱤᱡᱩᱜ ᱯᱮ ᱢᱮᱱ ᱠᱷᱟᱡ ᱦᱮᱡ ᱫᱟᱲᱮᱭᱟᱜᱼᱟ ᱯᱮ᱾ ᱟᱨ ᱡᱩᱫᱤ ᱞᱳᱠᱮᱥᱚᱱ ᱞᱟᱜᱟᱣ ᱯᱮ ᱠᱷᱟᱡ ᱤᱧ ᱞᱳᱠᱮᱥᱚᱱ ᱟᱯᱮᱧ ᱥᱮᱭᱟᱨ ᱯᱮᱭᱟ᱾ ᱤᱧ ᱡᱤᱢᱮᱞ ᱨᱮ ᱢᱮᱥᱮᱡᱽ ᱟᱹᱧ ᱯᱮ, ᱤᱧ ᱛᱚ ᱱᱚᱣᱟ ᱞᱳᱠᱮᱥᱚᱱ ᱨᱮᱱᱟᱜ, ᱡᱟᱭᱜᱟ ᱨᱮᱱᱟᱜ ᱞᱳᱠᱮᱥᱚᱱ ᱤᱧ ᱠᱩᱞ ᱯᱮᱭᱟ, ᱴᱷᱤᱠ ᱜᱮᱭᱟ? ᱟᱨ ᱟᱯᱮ ᱱᱚᱣᱟ ᱡᱟᱭᱜᱟ ᱯᱮ ᱵᱷᱤᱡᱤᱴ ᱫᱟᱲᱮᱭᱟᱜᱼᱟ ᱟᱨ ᱯᱮ ᱧᱮᱞ ᱫᱟᱲᱮᱭᱟᱜᱼᱟ᱾ ᱵᱟᱝ ᱥᱟᱺᱜᱤᱧᱟ, ᱚᱱᱟ ᱨᱟᱭᱢᱚᱱᱟ ᱚᱠᱟᱴᱟᱜ ᱱᱮᱥᱱᱟᱞ ᱯᱟᱨᱠ ᱠᱚ ᱢᱮᱛᱟᱜ ᱠᱟᱱ, ᱚᱱᱟ ᱠᱚ ᱱᱚᱱᱛᱮ ᱯᱟᱨᱚᱢ ᱟᱹᱜᱩ ᱡᱟᱹᱨᱩᱲᱟ᱾ ᱨᱟᱭᱢᱚᱱᱟ ᱠᱷᱚᱱ ᱵᱟᱭᱤᱠ ᱛᱮ ᱟᱫᱷᱟ ᱜᱷᱚᱱᱴᱟ ᱞᱟᱜᱟᱜᱼᱟ ᱱᱚᱱᱛᱮ ᱦᱤᱡᱩᱜ᱾ ᱱᱚᱣᱟ ᱡᱟᱭᱜᱟ ᱨᱮ ᱡᱟᱹᱥᱛᱤ ᱧᱮᱧᱮᱞ ᱡᱟᱭᱜᱟ ᱫᱚ ᱪᱮᱫ ᱦᱚᱸ ᱚᱱᱠᱟᱱᱟᱜ ᱫᱚ ᱵᱟᱹᱱᱩᱜᱼᱟ, ᱠᱷᱟᱹᱞᱤ ᱜᱟᱰᱟ ᱢᱮᱱᱟᱜᱼᱟ ᱟᱨ ᱱᱚᱣᱟ ᱥᱩᱨ ᱥᱩᱨ ᱛᱮ ᱫᱟᱨᱮ ᱠᱚ ᱢᱮᱱᱟᱜᱼᱟ ᱟᱨ ᱵᱩᱨᱩ ᱢᱮᱱᱟᱜᱼᱟ, ᱚᱱᱟ ᱫᱚ ᱦᱟᱱᱛᱮ ᱥᱟᱺᱜᱤᱧ ᱧᱚᱜ ᱪᱟᱞᱟᱜ ᱡᱟᱹᱨᱩᱲᱟ᱾ ᱟᱹᱰᱤ ᱧᱮᱧᱮᱞ ᱞᱮᱠᱟᱱᱟᱜ ᱡᱤᱱᱤᱥ ᱫᱚ ᱵᱟᱹᱱᱩᱜᱼᱟ, ᱠᱷᱟᱹᱞᱤ ᱜᱟᱰᱟ ᱜᱮ ᱢᱮᱱᱟᱜᱼᱟ᱾ ᱟᱫᱚ ᱢᱮᱱᱠᱷᱟᱱ ᱫᱟᱬᱟ ᱵᱟᱲᱟᱭ ᱢᱚᱡᱽ ᱜᱮ ᱟᱹᱭᱠᱟᱹᱜᱼᱟ᱾ ᱛᱚ ᱟᱹᱞᱤᱧ ᱱᱤᱛᱚᱜ ᱱᱚᱸᱰᱮ ᱠᱷᱚᱱ ᱞᱤᱧ ᱨᱩᱣᱟᱹᱲᱚᱜᱼᱟ ᱟᱨ ᱛᱟᱲᱟᱢ ᱤᱫᱤᱭᱮᱫᱟᱞᱤᱧ, ᱵᱟᱭᱤᱠ ᱦᱟᱱᱛᱮ ᱨᱮᱞᱤᱧ ᱥᱴᱮᱱᱰ ᱠᱟᱫᱟ᱾ ᱦᱟᱱᱛᱮ ᱨᱮ ᱢᱤᱫᱴᱮᱡ ᱤᱭᱟᱹ ᱢᱮᱱᱟᱜᱼᱟ, ᱰᱷᱤᱯ ᱢᱮᱱᱟᱜᱼᱟ, ᱚᱱᱟ ᱰᱷᱤᱯ ᱥᱩᱨ ᱨᱮ ᱢᱤᱫᱴᱮᱡ ᱫᱟᱨᱮ ᱢᱮᱱᱟᱜᱼᱟ, ᱚᱸᱰᱮ ᱞᱤᱧ ᱥᱴᱮᱱᱰ ᱠᱟᱫᱟ᱾ ᱟᱫᱚ ᱚᱸᱰᱮ ᱞᱤᱧ ᱪᱟᱞᱟᱜᱼᱟ ᱟᱨ ᱞᱤᱧ ᱨᱩᱣᱟᱹᱲᱚᱜᱼᱟ ᱱᱚᱸᱰᱮ ᱠᱷᱚᱱ ᱫᱚ᱾ ᱦᱟᱭ ᱜᱟᱭᱤᱥ, ᱛᱚ ᱟᱹᱞᱤᱧ ᱚᱠᱟ ᱴᱷᱮᱡ ᱵᱟᱭᱤᱠ ᱞᱤᱧ ᱥᱴᱮᱱᱰ ᱞᱮᱫᱟ, ᱚᱸᱰᱮ ᱞᱤᱧ ᱦᱮᱡ ᱛᱤᱭᱳᱜ ᱠᱮᱫᱟ ᱟᱨ ᱱᱤᱛ ᱫᱚ ᱱᱚᱸᱰᱮ ᱠᱷᱚᱱ ᱞᱤᱧ ᱨᱩᱣᱟᱹᱲᱚᱜᱼᱟ ᱚᱲᱟᱜ ᱛᱮ᱾ ᱛᱚ ᱛᱮᱦᱮᱧᱟᱜ ᱱᱚᱣᱟ ᱠᱟᱹᱴᱤᱡ ᱵᱷᱤᱰᱤᱭᱳ ᱯᱮ ᱠᱩᱥᱤᱭᱟᱫᱟᱜ ᱠᱷᱟᱡ ᱫᱟᱭᱟ ᱠᱟᱛᱮ ᱞᱟᱭᱤᱠ ᱯᱮ, ᱠᱚᱢᱮᱱᱴᱥ ᱯᱮ ᱟᱨ ᱱᱚᱣᱟ ᱪᱮᱱᱮᱞ ᱥᱟᱵᱥᱠᱨᱟᱭᱤᱵ ᱠᱟᱛᱮ ᱫᱚᱦᱚ ᱠᱟᱜ ᱯᱮ᱾ ᱟᱨᱦᱚᱸ ᱱᱚᱝᱠᱟ ᱜᱮ ᱟᱭᱢᱟ ᱞᱮᱠᱟᱱᱟᱜ ᱡᱟᱭᱜᱟ ᱟᱯᱮᱧ ᱧᱮᱞ ᱦᱚᱪᱚ ᱫᱟᱲᱮ ᱯᱮᱭᱟ᱾ ᱛᱚ ᱛᱮᱦᱮᱧᱟᱜ ᱵᱷᱤᱰᱤᱭᱳ ᱨᱮᱫᱚ ᱤᱱᱟᱹᱜ ᱜᱮ, ᱵᱟᱭ ᱵᱟᱭ᱾